ᱥᱟᱱᱟᱢ ᱠᱚᱜᱮ ᱡᱚᱦᱟᱨ᱾ ᱤᱧᱟᱹᱜ ᱟᱨ ᱢᱤᱫᱴᱟᱝ ᱱᱟᱣᱟ ᱵᱷᱤᱰᱤᱭᱳ ᱨᱮ ᱡᱚᱛᱚ ᱦᱚᱲ ᱜᱮ ᱥᱟᱹᱜᱩᱱ ᱫᱟᱨᱟᱢ᱾ ᱛᱚ ᱫᱤᱫᱤ ᱦᱮᱡ ᱟᱠᱟᱱ ᱛᱟᱦᱮᱸ ᱫᱚ ᱧᱤᱫᱟᱹ ᱵᱮᱲᱟ, ᱟᱨ ᱤᱧ ᱟᱨ ᱫᱤᱫᱤ ᱫᱚ ᱵᱟᱱᱟ ᱦᱚᱲ ᱜᱮ ᱪᱚᱯ ᱟᱨ ᱠᱷᱟᱹᱡᱟᱹᱲᱤ ᱡᱚᱢ ᱫᱚᱢᱮ ᱞᱤᱧ ᱠᱩᱥᱤᱭᱟᱜᱼᱟ᱾ ᱚᱱᱟ ᱦᱚᱛᱮᱡ ᱛᱮ ᱦᱚᱯᱚᱱ ᱴᱟᱜ ᱠᱟᱛᱷᱟ ᱛᱮ ᱢᱟ ᱫᱚ ᱪᱚᱯ ᱮ ᱡᱩᱛ ᱟᱹᱞᱤᱧ ᱠᱟᱱ ᱛᱟᱦᱮᱸᱫ, ᱡᱟᱛᱮ ᱠᱚᱨᱮ ᱟᱹᱞᱤᱧ ᱪᱚᱯ ᱟᱨ ᱠᱷᱟᱹᱡᱟᱹᱲᱤ ᱞᱤᱧ ᱡᱚᱢ ᱫᱟᱲᱮᱭᱟᱜᱼᱟ᱾ ᱟᱨ ᱚᱲᱟᱜ ᱨᱮ ᱡᱩᱛᱟᱜ ᱪᱚᱯ ᱥᱚᱛᱛᱤ ᱜᱮ ᱟᱹᱰᱤ ᱥᱤᱵᱤᱞᱟ, ᱢᱟᱱᱮ ᱚᱱᱟ ᱫᱚ ᱢᱚᱱᱮᱨ ᱢᱚᱛᱚᱱ ᱠᱟᱛᱮᱢ ᱡᱩᱛ ᱫᱟᱲᱮᱭᱟᱜᱼᱟ᱾ ᱛᱚ ᱠᱷᱟᱹᱡᱟᱹᱲᱤ ᱠᱚ ᱪᱚᱯ ᱠᱚ ᱡᱚᱢ ᱵᱟᱲᱟ ᱠᱟᱛᱮ ᱢᱟᱨᱟᱝ ᱫᱚ ᱟᱹᱞᱤᱧ ᱫᱤᱫᱤ ᱛᱟᱹᱞᱤᱧ ᱢᱮᱱ ᱠᱟᱛᱷᱟ ᱵᱷᱮᱱᱛᱟ ᱠᱟᱛᱷᱟ ᱠᱚᱭ ᱠᱩᱞᱤᱭᱮᱫ ᱞᱤᱧ ᱛᱟᱦᱮᱸᱫ, ᱡᱟᱦᱟᱸ ᱠᱚ ᱢᱩᱫᱽᱨᱮ ᱟᱹᱰᱤ ᱜᱟᱱ ᱜᱮᱞᱤᱧ ᱫᱟᱲᱮᱭᱟᱜ ᱠᱟᱱ ᱛᱟᱦᱮᱸᱫ ᱟᱨ ᱟᱹᱰᱤ ᱜᱟᱱ ᱜᱮ ᱵᱟᱹᱞᱤᱧ ᱫᱟᱲᱮᱭᱟᱜ ᱠᱟᱱ ᱛᱟᱦᱮᱸᱫ ᱞᱤᱧ᱾ ᱟᱨᱟᱜ ᱫᱟᱲᱦᱤ ᱵᱤᱴᱤ᱾ ᱦᱮᱸ? ᱟᱨᱟᱜ ᱫᱟᱲᱦᱤ᱾ ᱯᱩᱞᱤᱥ᱾ ᱵᱟᱝ, ᱥᱮᱸᱜᱮᱞ ᱫᱷᱩᱲᱥᱟᱹᱣ᱾ ᱴᱷᱤᱠ ᱜᱮᱢ ᱞᱟᱹᱭ ᱠᱮᱫᱟ᱾ ᱯᱩᱞᱤᱥ ᱜᱮᱥᱮ? ᱦᱮᱸ᱾ ᱤᱧ ᱞᱟᱹᱭ ᱫᱟᱹᱧ ᱛᱚ, ᱟᱨᱟᱜ ᱥᱟᱫᱚᱢ, ᱟᱨᱟᱜ ᱴᱩᱯᱤ ᱫᱚ ᱯᱩᱞᱤᱥ, ᱟᱨᱟᱜ ᱥᱟᱫᱚᱢ ᱫᱚ ᱠᱟᱹᱥᱤ ᱜᱮᱞᱮ ᱫᱚ ᱚᱱᱟ ᱯᱩᱸᱰ ᱦᱚᱲ, ᱵᱚᱦᱚᱜ ᱩᱱᱠᱩ᱾ ᱱᱚᱣᱟ ᱫᱚ ᱵᱟᱞᱮ ᱤᱭᱟᱹ ᱫᱟᱲᱮᱭᱟᱜᱼᱟ᱾ ᱦᱮᱸ? ᱠᱟᱹᱥᱤ ᱜᱮᱞᱮ ᱫᱚ ᱜᱚᱱᱚᱝ ᱢᱤᱦᱩ᱾ ᱜᱚᱱᱚᱝ, ᱚ᱾ ᱜᱚᱱᱚᱝ ᱫᱚ ᱪᱤᱞᱤ? ᱵᱟᱨᱮ ᱤᱛᱟᱹ ᱡᱟᱦᱟᱸᱭ, ᱩᱱᱠᱩ ᱜᱮ? ᱩᱱᱠᱩ, ᱦᱳᱭ᱾ ᱩᱱᱠᱩ ᱪᱤᱠᱟᱹᱛᱮ ᱠᱟᱹᱥᱤ? ᱵᱷᱮᱱᱛᱟ ᱠᱟᱛᱷᱟ ᱯᱟᱲᱦᱟᱣ ᱦᱩᱭ ᱠᱟᱛᱮ, ᱤᱧ ᱡᱟᱦᱟᱸ ᱤᱧᱟᱹᱜ ᱯᱚᱭᱥᱟ ᱠᱚ ᱡᱚᱢᱟ ᱠᱟᱛᱮ ᱟᱨᱠᱤ, ᱫᱤᱫᱤ ᱧᱩᱛᱩᱢ ᱡᱟᱦᱟᱸ ᱜᱤᱯᱷᱴ ᱤᱧ ᱟᱹᱜᱩ ᱞᱮᱫᱟ, ᱚᱱᱟᱜᱮ ᱫᱤᱫᱤᱧ ᱮᱢᱟᱭ ᱠᱟᱱ ᱛᱟᱦᱮᱸ ᱫᱚ ᱤᱧ᱾ ᱟᱨ ᱱᱤᱭᱟᱹ ᱫᱚ ᱥᱮᱠᱮᱱᱰ ᱴᱟᱭᱤᱢ ᱠᱟᱱ ᱛᱤᱧᱟᱹ, ᱠᱟᱨᱚᱱ ᱱᱤᱭᱟᱹ ᱞᱟᱦᱟ ᱫᱤᱫᱤ ᱜᱤᱯᱷᱴ ᱤᱧ ᱮᱢᱟᱫᱮ ᱛᱟᱦᱮᱸ, ᱚᱱᱟ ᱫᱚ ᱦᱩᱭᱩᱜ ᱠᱟᱱᱟ ᱥᱮᱠᱮᱱᱰ ᱦᱮᱱᱰ ᱛᱟᱦᱮᱸ ᱠᱟᱱᱟ, ᱚᱱᱟ ᱫᱚ ᱢᱤᱫᱴᱮᱱ ᱨᱩᱯᱟᱹ ᱨᱮᱱᱟᱜ ᱛᱟᱵᱤᱡ ᱛᱟᱦᱮᱸ ᱠᱟᱱᱟ᱾ ᱛᱚ ᱚᱱᱟᱜᱮ ᱫᱤᱫᱤᱧ ᱮᱢᱟᱫᱮ ᱛᱟᱦᱮᱸ ᱫᱚ ᱤᱧ ᱟᱭᱟᱜ ᱵᱟᱨᱛᱷᱰᱮ ᱨᱮ, ᱠᱟᱨᱚᱱ ᱩᱱ ᱫᱚ ᱚᱱᱠᱟ ᱥᱟᱢᱚᱨᱛᱷᱚ ᱵᱟᱝ ᱛᱟᱦᱮᱸ ᱠᱟᱱ ᱛᱤᱧᱟᱹ ᱟᱨᱠᱤ᱾ ᱡᱟᱢᱟ᱾ ᱦᱮᱸ᱾ ᱱᱩᱱᱟᱹᱜ ᱜᱟᱱ ᱡᱚᱛᱚ ᱤᱧ? ᱦᱮᱸ? ᱪᱮᱫᱟᱜ ᱩᱱᱟᱹᱜ ᱜᱟᱱ ᱫᱚᱢ ᱠᱤᱨᱤᱧ ᱠᱟᱫᱤᱧᱟ? ᱟᱪᱪᱷᱟ, ᱤᱧ ᱫᱚ ᱡᱟᱢᱟ ᱢᱚᱛᱚᱧ ᱦᱚᱨᱚᱜᱟ, ᱤᱧ ᱫᱚ ᱯᱮᱱ ᱫᱚ ᱩᱠᱩᱨ? ᱯᱮᱱ ᱫᱚ ᱟᱢᱟᱜ ᱢᱮᱱᱟᱜ ᱛᱟᱢᱟ ᱛᱚ? ᱮ ᱜᱚ, ᱦᱮᱸ, ᱛᱤᱱᱟᱹᱜ ᱮ ᱱᱟ, ᱱᱚᱣᱟ ᱚᱱ ᱜᱮ ᱧᱮᱞ ᱞᱟᱦᱟ ᱞᱮᱢ ᱥᱮ, ᱦᱟᱯᱮ ᱱᱟ, ᱩᱱᱠᱤᱱ ᱡᱟᱢᱟ ᱧᱮᱞᱟ, ᱢᱟ ᱜᱤᱫᱽᱨᱟᱹ ᱫᱮᱡ ᱟᱠᱟᱱᱟ᱾ ᱦᱮᱸ, ᱟᱫᱚ ᱢᱟᱥᱮ ᱤᱭᱟᱹᱭ ᱢᱮ ᱢᱟ᱾ ᱱᱚᱣᱟ ᱧᱮᱞ ᱞᱟᱦᱟᱭ ᱵᱮᱱ ᱥᱮ, ᱱᱩᱠᱤᱱ ᱜᱤᱫᱽᱨᱟᱹ᱾ ᱪᱮᱦᱨᱟ ᱜᱮ ᱧᱮᱞᱚᱜᱼᱟ᱾ ᱱᱚᱣᱟ ᱧᱮᱞ ᱞᱟᱦᱟ ᱞᱮᱵᱮᱱ ᱥᱮ, ᱚᱡᱚᱜ᱾ Thank you so much. ᱱᱚᱣᱟ ᱫᱚ ᱢᱟᱱᱮ ᱟᱹᱰᱤ ᱰᱷᱟᱞᱠᱟ ᱜᱮᱭᱟ ᱱᱚᱣᱟ ᱡᱟᱢᱟ ᱫᱚ᱾ ᱟᱫᱚ ᱢᱟᱥᱮ ᱤᱭᱟᱹ ᱦᱚᱨᱚᱜ ᱤᱭᱟᱹᱭ ᱢᱮᱥᱮ, ᱧᱮᱞ ᱢᱮᱥᱮ, ᱠᱷᱩᱞᱟᱹᱣ ᱢᱮᱥᱮ᱾ ᱛᱤᱸᱜᱩ ᱠᱟᱛᱮ ᱠᱷᱩᱞᱟᱹᱣ ᱢᱮ᱾ ᱦᱚᱨᱚᱜ ᱠᱟᱛᱮ ᱱᱚᱣᱟ ᱧᱮᱞ ᱞᱮᱵᱮᱱ ᱥᱮ, ᱚᱡᱚᱜ᱾ ᱦᱟᱯᱮ, ᱦᱟᱯᱮ, ᱦᱟᱯᱮ᱾ ᱩᱱ ᱜᱷᱟᱹᱲᱤᱡ ᱱᱩᱭ ᱫᱚ ᱵᱟᱭ ᱛᱤᱸᱜᱩᱱᱟ, ᱱᱩᱭ ᱫᱚ᱾ ᱟᱲᱟᱜᱚᱜ ᱢᱮ, ᱱᱚᱰᱮ ᱠᱷᱚᱱ ᱟᱲᱟᱜᱚᱜ ᱢᱮ᱾ ᱱᱟᱛᱮ ᱠᱚᱭᱚᱜ ᱢᱮ, ᱱᱟᱛᱮ ᱠᱚᱭᱚᱜ ᱢᱮ᱾ ᱫᱤᱫᱤ ᱥᱮᱫ, ᱫᱤᱫᱤ ᱥᱮᱫ᱾ 10, 11, 12 ᱠᱮᱡᱤ᱾ ᱮ ᱵᱟᱹᱵᱩ, ᱦᱤᱡᱩᱜ ᱢᱮ᱾ ᱦᱮᱸ, ᱟᱬᱜᱚᱜ ᱢᱮ᱾ 40 ᱠᱮᱡᱤ ᱦᱚᱸ ᱵᱟᱹᱱᱩᱜ ᱢᱮᱭᱟ᱾ ᱢᱟ ᱜᱚ, ᱢᱟ, ᱢᱟ, ᱢᱟ᱾ ᱠᱚᱢ 40 ᱠᱮᱡᱤ᱾ ᱢᱟ, ᱢᱟ, ᱫᱟᱨ᱾ ᱢᱟ᱾ ᱦᱤᱡᱩᱜ ᱢᱮ, ᱫᱮᱞᱟ᱾ 1 ᱠᱮᱡᱤ ᱰᱷᱮᱨᱟ ᱟᱢ ᱠᱷᱚᱱ᱾ ᱫᱮᱞᱟ, ᱦᱟᱱᱮ ᱟᱹᱜᱩᱭᱮᱢ, ᱦᱟᱱᱮ ᱩᱱᱟᱹᱜ 12 ᱠᱮᱡᱤ ᱵᱚᱱ ᱧᱟᱢ᱾ ᱴᱷᱤᱠ ᱜᱮᱭᱟ᱾ ᱦᱳᱭ, ᱦᱳᱭ, ᱦᱳᱭ᱾ 14 ᱠᱮᱡᱤ᱾ 14 ᱠᱮᱡᱤ᱾ ᱡᱚᱱᱚᱛᱟ ᱥᱚᱡᱷᱮ ᱠᱚᱜ ᱢᱮ ᱛᱚ᱾ 2 ᱠᱮᱡᱤ ᱰᱷᱮᱨ᱾ ᱵᱷᱩᱴᱩᱝ ᱴᱩᱝ᱾ 50 ᱚᱪᱚᱜ ᱢᱮ, ᱟᱬᱜᱚᱜ ᱢᱮ᱾ ᱪᱤᱠᱟᱹᱛᱮ 50 ᱟᱨ 2 ᱠᱮᱡᱤ, 3 ᱠᱮᱡᱤ ᱫᱚ ᱚᱠᱟᱭᱮᱱ ᱛᱤᱧᱟ? ᱤᱧ ᱫᱚ ᱪᱤᱠᱟᱹᱛᱤᱧ ᱵᱟᱲᱟᱭᱟ ᱚᱱᱟ ᱫᱚ ᱟᱢᱟᱜ? 50᱾ 50, 51, 51, 51᱾ 51᱾ 51᱾ ᱡᱚᱢ ᱠᱮᱫ ᱠᱟᱱ ᱫᱚ ᱤᱧ ᱫᱚ ᱚᱠᱟᱭᱮᱱ ᱛᱤᱧᱟ ᱟᱨ 3 ᱠᱮᱡᱤ ᱫᱚ ᱛᱚᱠᱷᱱᱟ ᱛᱮᱜᱮ? ᱦᱮᱸ? ᱱᱚᱰᱮ ᱛᱚ ᱨᱚᱲᱮᱫ ᱛᱟᱵᱮᱱᱟ᱾ ᱦᱚᱲ ᱵᱤᱱ ᱡᱚᱢ ᱛᱮ᱾ ᱫᱮᱱ ᱳᱡᱚᱱ ᱠᱚ ᱦᱩᱭ ᱵᱟᱲᱟ ᱠᱟᱛᱮ ᱫᱤᱫᱤ ᱫᱚ ᱡᱚᱛᱚ ᱡᱟᱢᱟ ᱦᱚᱨᱚᱜ ᱠᱟᱛᱮ ᱮ ᱧᱮᱞᱮᱫ ᱛᱟᱦᱮᱸ ᱫᱚᱭ᱾ ᱟᱨ ᱤᱧ ᱦᱚᱸᱛᱚ ᱩᱱᱟᱹᱜ ᱢᱟᱯ ᱠᱚᱫᱚ ᱵᱟᱹᱧ ᱵᱟᱲᱟᱭ ᱛᱟᱦᱮᱸᱫ ᱫᱚ, ᱤᱧ ᱚᱱᱟ ᱦᱚᱛᱮᱡ ᱛᱮ ᱟᱱᱫᱟᱡᱽ ᱢᱚᱛᱚᱧ ᱦᱟᱛᱟᱣ ᱞᱮᱫ ᱛᱟᱦᱮᱸᱫ ᱤᱧᱟᱹᱜ ᱢᱟᱯ ᱛᱮᱜᱮ᱾ ᱛᱚ ᱚᱱᱟᱜᱮ ᱦᱚᱨᱚᱜ ᱠᱟᱛᱮ ᱧᱮᱞ ᱵᱟᱲᱟᱭᱮᱫ ᱛᱟᱦᱮᱸᱫ᱾ ᱯᱟᱹᱧᱪᱤ ᱵᱟᱹᱱᱩᱜ ᱩᱞᱴᱤ ᱯᱷᱤᱨᱩ ᱢᱚᱥᱛ ᱜᱚᱜᱚᱱ ᱢᱮ᱾ ᱦᱮᱸ, ᱦᱚᱸᱜᱼᱚ ᱱᱚᱝᱠᱟᱱ ᱡᱟᱢᱟ ᱫᱚ ᱫᱤᱫᱤ ᱦᱟᱛᱟᱣ ᱜᱮ ᱵᱟᱭ ᱦᱟᱛᱟᱣ ᱡᱚᱝᱟ ᱮᱠᱫᱚᱢ᱾ ᱱᱚᱣᱟ ᱫᱚ ᱪᱮᱦᱨᱟ ᱦᱚᱯᱚᱱ ᱵᱤᱴᱤᱭᱟᱜ ᱪᱚᱭᱮᱥ ᱢᱮᱱᱟᱜ ᱛᱟᱭᱟ, ᱦᱮᱸ? ᱱᱚᱣᱟ ᱫᱚ ᱢᱚᱴᱟ ᱦᱚᱲ ᱞᱟᱹᱜᱤᱫ ᱜᱮ᱾ ᱮᱠᱫᱚᱢ᱾ ᱢᱚᱴᱟ ᱦᱚᱲ ᱞᱟᱹᱜᱤᱫ ᱜᱮ᱾ ᱠᱩᱥᱤ ᱵᱟᱹᱧ ᱠᱩᱥᱤᱭᱟᱜᱼᱟ ᱤᱧ ᱫᱚ ᱱᱚᱝᱠᱟᱱᱟᱜ ᱡᱟᱢᱟ᱾ ᱵᱟᱫᱩᱲ ᱞᱮᱠᱟ᱾ ᱱᱚᱣᱟ ᱫᱚ ᱵᱳᱞᱯᱩᱨ ᱨᱮᱱᱟᱜ ᱴᱨᱮᱱᱰᱤᱝ ᱡᱟᱢᱟ, ᱠᱟᱯᱛᱟᱱ᱾ ᱤᱧ ᱫᱚ ᱤᱭᱟᱹ ᱫᱚ ᱵᱟᱢ ᱟᱹᱜᱩ ᱟᱹᱫᱤᱧᱟ, ᱱᱟᱭᱴᱤ? ᱢᱚᱡᱽ ᱢᱚᱡᱽ᱾ ᱟᱫᱚ ᱚᱱᱟ ᱫᱚ ᱚᱠᱟᱛᱮᱢ ᱤᱫᱤᱭᱮᱫᱟ ᱚᱱᱟ ᱫᱚ? ᱠᱷᱟᱴᱚᱜ ᱛᱟᱢᱟ ᱟᱢ ᱫᱚ᱾ ᱚᱱᱴᱟᱜ ᱠᱟᱡᱽᱨᱮ ᱪᱩᱲᱤᱫᱟᱨ ᱤᱧᱤᱧ ᱦᱚᱨᱚᱜᱟ᱾ ᱱᱚᱣᱟᱴᱟᱜ ᱠᱟᱡᱽᱨᱮ ᱞᱟᱜᱟᱜ ᱛᱤᱧᱟᱹ, ᱱᱚᱣᱟᱴᱟᱜ᱾ ᱵᱟᱝ, ᱱᱚᱣᱟ ᱫᱚ ᱤᱧ ᱦᱚᱨᱚᱜᱟ᱾ ᱚᱱᱟ ᱱᱤᱭᱮ ᱪᱤᱱᱛᱟᱹ ᱨᱮ ᱢᱤᱱᱟᱹᱧᱟ, ᱦᱩᱭᱩᱜ ᱥᱮ ᱢᱟ, ᱵᱟᱝ? ᱫᱮᱡᱚᱜ ᱢᱮ ᱱᱚᱰᱮ᱾ ᱪᱮᱫ ᱞᱟᱹᱜᱤᱫ ᱫᱮᱡᱚᱜᱼᱟ? ᱢᱟ᱾ ᱠᱟᱹᱴᱤᱡ ᱫᱟᱵᱟᱣ ᱦᱩᱭᱩᱜᱼᱟ᱾ ᱦᱮᱸ? ᱚ, ᱵᱟᱭ ᱱᱟ ᱫᱮᱡᱚᱜᱼᱟ ᱱᱩᱭ ᱫᱚ᱾ ᱚᱠᱟ ᱫᱷᱟᱨᱮ ᱱᱟᱭ? ᱛᱟᱦᱮᱸ ᱫᱚ ᱛᱟᱦᱮᱱ ᱜᱮᱭᱟ ᱛᱚ, ᱵᱟᱠᱷᱟᱡ ᱚᱠᱚᱭ ᱛᱮ ᱤᱭᱟᱹᱭᱮᱫ ᱢᱮ? ᱚᱱᱟ ᱫᱚ ᱵᱟ, ᱠᱟᱹᱴᱤᱡ ᱫᱟᱵᱟᱣ ᱦᱩᱭᱩᱜᱼᱟ ᱱᱚᱣᱟ ᱫᱚ᱾ ᱫᱟᱵᱟᱣ ᱦᱩᱭᱩᱜᱼᱟ ᱠᱟᱹᱴᱤᱡ᱾ ᱤᱧ ᱛᱤᱱᱟᱹᱜ ᱤᱧ ᱛᱟᱦᱮᱸ ᱠᱟᱱᱟ, 54 ᱠᱮᱡᱤᱧ ᱛᱟᱦᱮᱸ ᱠᱟᱱᱟ᱾ ᱫᱟᱠᱟ ᱡᱚᱢ ᱵᱚᱱᱫᱚ ᱠᱟᱛᱮ ᱱᱚᱜᱼᱚ ᱱᱟᱴᱟᱜ ᱛᱮᱫᱚ ᱵᱚᱨᱪᱚᱝ ᱫᱚᱢᱮ ᱯᱷᱤᱴᱱᱮᱥ ᱜᱮ ᱫᱚ, ᱠᱷᱟᱴᱚ ᱜᱤᱝᱲᱤ ᱜᱮᱢ ᱧᱮᱞᱚᱜ ᱠᱟᱱᱟ ᱱᱚᱣᱟ ᱛᱮᱫᱚ᱾ ᱦᱟᱱᱟᱴᱟᱜ ᱫᱚ ᱵᱚᱨᱪᱚᱝ ᱱᱚᱣᱟ ᱠᱚᱫᱚ, ᱱᱚᱣᱟ ᱫᱚ ᱤᱭᱟᱹ ᱦᱩᱭᱩᱜᱼᱟ, ᱱᱚᱣᱟ ᱠᱚᱫᱚ᱾ ᱛᱤᱱᱟᱹᱜ ᱠᱟᱛᱮ ᱱᱚᱣᱟ ᱠᱚ ᱫᱟᱢ ᱠᱟᱹᱴᱤᱡ? ᱚᱱᱟ ᱦᱟᱱᱟ 200, ᱱᱚᱣᱟ 250᱾ ᱡᱤᱵᱚᱱ ᱨᱮ ᱱᱚᱣᱟ ᱥᱮᱠᱮᱱᱰ ᱴᱟᱭᱤᱢ ᱦᱩᱭᱱᱟ ᱡᱮ ᱜᱤᱯᱷᱴ ᱠᱚ ᱮᱢᱟᱫᱤᱧᱟ᱾ ᱯᱷᱟᱥᱴ ᱴᱟᱭᱤᱢ ᱢᱤᱫ ᱫᱷᱟᱣ ᱵᱟᱨᱛᱷᱰᱮ ᱨᱮᱠᱚ ᱮᱢᱟᱫᱤᱧ ᱛᱟᱦᱮᱸᱫ, ᱚᱱᱟ ᱫᱚ ᱯᱩᱨᱟᱱᱟ ᱵᱟᱞᱟ, ᱟᱡᱟᱜ ᱦᱚᱨᱚᱜ ᱤᱭᱟᱹ᱾ ᱱᱤᱛᱚᱜ ᱫᱚ ᱱᱟᱣᱟᱱᱟᱜ ᱠᱚ ᱟᱹᱜᱩᱣᱟᱜ ᱢᱮᱭᱟ᱾ ᱱᱚᱜᱼᱚᱭ ᱱᱟᱣᱟᱱᱟᱜ ᱠᱚ ᱮᱢᱟᱫᱤᱧᱟ᱾ ᱪᱮᱫ ᱤᱧ ᱞᱟᱹᱭᱟ? ᱦᱮᱢ ᱦᱟᱨᱟ ᱨᱮᱭᱟᱜ᱾ ᱦᱮᱢ ᱦᱟᱨᱟ ᱨᱮᱭᱟᱜ, ᱤᱡ ᱟᱹᱨᱩᱵ ᱨᱮᱭᱟᱜ, ᱞᱮᱴᱮ ᱞᱮᱴᱮ ᱤᱡ ᱠᱟᱜ ᱛᱟᱦᱮᱸᱫ, ᱚᱱᱟ ᱠᱚ ᱪᱷᱟᱲᱟᱣ ᱠᱟᱜ ᱤᱧ᱾ ᱪᱷᱤ᱾ ᱠᱟᱞᱟᱨ ᱛᱮ ᱦᱚᱸ ᱵᱚᱫᱚ ᱵᱚᱫᱚ᱾ ᱥᱤᱢ ᱫᱚ ᱵᱟᱹᱱᱩᱜ ᱛᱤᱧᱟᱹ᱾ ᱠᱤᱱᱛᱩ ᱵᱷᱤᱛᱤᱨ ᱨᱮ ᱡᱟᱦᱟᱱᱟᱜ ᱦᱚᱨᱚᱜ ᱞᱟᱜᱟᱣ ᱢᱮᱭᱟ, ᱥᱟᱫᱟ ᱥᱟᱫᱟ ᱠᱤᱪᱷᱩ᱾ ᱧᱮᱞᱚᱜ ᱠᱟᱱᱟ, ᱛᱚ ᱡᱚᱲ ᱫᱚᱢ ᱡᱚᱲᱟᱜᱼᱟ᱾ ᱱᱚᱣᱟ ᱫᱚ ᱥᱮᱞᱟᱭ ᱦᱩᱭᱩᱜᱼᱟ᱾ ᱪᱮᱫ ᱯᱮ ᱜᱟᱞᱢᱟᱨᱟᱜ ᱠᱟᱱᱟ? ᱥᱟᱫᱟ, ᱤᱭᱟᱹ, ᱥᱟᱫᱟ ᱡᱟᱦᱟᱱᱟᱜ ᱢᱤᱫᱴᱮᱡ ᱜᱮᱧᱡᱤ ᱟᱢᱟᱜ, ᱚᱱᱟ ᱦᱚᱨᱚᱜ ᱟᱜ ᱢᱮ ᱵᱷᱤᱛᱤᱨ ᱨᱮ᱾ ᱢᱮᱱᱟᱜ ᱛᱤᱧᱟᱹ᱾ ᱚᱱᱟ ᱠᱚᱫᱚ ᱦᱟᱛᱮᱨ ᱠᱟᱡᱽ ᱠᱟᱱᱟ ᱛᱚ᱾ ᱦᱮᱸ᱾ ᱚᱲᱟᱜ ᱨᱮᱱᱟᱜ ᱡᱚᱛᱚ ᱠᱟᱹᱢᱤ ᱠᱚ ᱥᱟᱹᱛ ᱵᱟᱲᱟ ᱠᱟᱛᱮ ᱤᱧ ᱫᱚ ᱵᱳᱭ ᱯᱟᱸᱡᱟᱧ ᱫᱷᱩᱨᱟᱹᱣ ᱞᱮᱱᱟ, ᱠᱟᱨᱚᱱ 6 ᱥᱮᱢ ᱨᱮᱱᱟᱜ ᱤᱧᱟᱹᱜ ᱟᱹᱰᱤᱜᱟᱱ ᱵᱳᱭ ᱜᱮ ᱤᱧ ᱴᱷᱮᱱ ᱫᱚ ᱵᱟᱝ ᱛᱟᱦᱮᱸ ᱠᱟᱱᱟ, ᱟᱨ ᱚᱱᱟ ᱠᱚ ᱵᱳᱭ ᱫᱚ ᱫᱤᱫᱤ ᱴᱷᱮᱱ ᱛᱟᱦᱮᱸ ᱠᱟᱱᱟ᱾ ᱛᱚ ᱚᱱᱟ ᱵᱳᱭ ᱜᱤᱧ ᱯᱟᱸᱡᱟᱭᱮᱫ ᱛᱟᱦᱮᱸᱫ, ᱯᱟᱸᱡᱟ ᱜᱩᱴᱭᱟᱹᱣ ᱠᱟᱛᱮ ᱚᱱᱟ ᱢᱟᱱᱮ ᱦᱳᱥᱴᱮᱞ ᱟᱫᱚ ᱮᱸᱰᱮᱠᱷᱟᱱ ᱤᱧ ᱤᱫᱤ ᱫᱟᱲᱮᱭᱟᱜ ᱟᱹᱧ ᱟᱨᱠᱤ᱾ ᱛᱚ ᱚᱱᱟᱜᱤᱧ ᱯᱟᱸᱡᱟᱭᱮᱫ ᱛᱟᱦᱮᱸᱫ ᱤᱧ, ᱟᱨ ᱟᱹᱰᱤᱜᱟᱱ ᱵᱳᱭ ᱜᱤᱧ ᱧᱟᱢ ᱞᱮᱫᱟ ᱟᱨᱠᱤ᱾ ᱟᱨ ᱧᱟᱢ ᱨᱮᱱᱟᱜ ᱠᱟᱛᱷᱟ ᱠᱟᱱ ᱜᱮᱭᱟ, ᱫᱤᱫᱤ ᱫᱚ ᱤᱧ ᱠᱷᱚᱱᱟᱜ ᱫᱚ ᱟᱹᱰᱤ ᱜᱮ ᱢᱟᱨᱟᱝᱟᱭ, ᱢᱟᱱᱮ ᱟᱹᱰᱤ ᱰᱷᱮᱨ ᱜᱮ ᱯᱟᱲᱦᱟᱣ ᱠᱟᱫᱟᱭ, ᱛᱚ ᱥᱟᱵᱷᱟᱵᱤᱠ ᱵᱷᱟᱵᱮ ᱧᱟᱢ ᱫᱟᱲᱮᱭᱟᱜ ᱟᱹᱧ ᱚᱱᱟ ᱠᱚᱫᱚ᱾ ᱫᱮᱱ ᱵᱤᱠᱮᱞ ᱵᱮᱞᱟ ᱟᱨᱠᱤ, ᱢᱟᱸᱡᱟᱱ ᱥᱮᱫ ᱦᱚᱴᱟᱛ ᱜᱚᱴᱟ ᱠᱮᱫᱟᱞᱮ ᱡᱮ ᱫᱟᱬᱟᱱ ᱞᱮ ᱪᱟᱞᱟᱜ ᱟᱞᱮ ᱛᱟᱞᱵᱮᱲᱟ ᱰᱮᱢ᱾ ᱤᱧ ᱫᱚ ᱵᱟᱹᱧ ᱧᱮᱞ ᱵᱟᱲᱟ ᱠᱟᱫᱟ, ᱥᱩᱫᱷᱩ ᱟᱸᱡᱚᱢ ᱛᱮᱜᱤᱧ ᱟᱸᱡᱚᱢ ᱠᱟᱫᱟ᱾ ᱟᱨ ᱤᱧ ᱥᱟᱞᱟᱜ ᱫᱚ ᱪᱟᱞᱟᱣ ᱞᱮᱱᱟ ᱠᱚ ᱠᱟᱠᱩ ᱟᱨ ᱢᱤᱫᱴᱮᱱ ᱵᱷᱟᱭ ᱟᱨ ᱢᱤᱫᱴᱮᱱ ᱫᱤᱫᱤ, ᱛᱟᱨᱯᱚᱨ ᱪᱮᱫ ᱠᱚ ᱞᱟᱹᱭᱟ, ᱢᱤᱫᱴᱟᱝ ᱫᱟᱫᱟ᱾ ᱫᱮᱱ ᱟᱹᱰᱤᱜᱟᱱ ᱵᱤᱨ ᱠᱚ ᱛᱟᱵ ᱵᱟᱲᱟ ᱠᱟᱛᱮ ᱞᱮ ᱥᱮᱴᱮᱨ ᱠᱮᱫᱟ ᱛᱟᱞᱵᱮᱲᱟ ᱰᱮᱢ᱾ ᱟᱨ ᱥᱟᱹᱨᱤ ᱠᱟᱛᱷᱟ ᱦᱩᱭᱩᱜ ᱠᱟᱱᱟ, ᱤᱧ ᱡᱟᱦᱟᱸ ᱞᱮᱠᱟᱧ ᱢᱚᱱᱮ ᱟᱠᱟᱫ ᱛᱟᱦᱮᱸᱫ ᱡᱮ ᱛᱟᱞᱵᱮᱲᱟ ᱰᱮᱢ ᱡᱟᱦᱟᱸ ᱞᱮᱠᱟ ᱦᱩᱭᱩᱜᱼᱟ, ᱢᱟᱱᱮ ᱤᱧ ᱡᱟᱦᱟᱸ ᱞᱮᱠᱟᱧ ᱠᱚᱞᱯᱚᱱᱟ ᱟᱠᱟᱫ ᱛᱟᱦᱮᱸᱫ, ᱚᱱᱠᱟ ᱫᱚ ᱵᱟᱝ ᱠᱟᱱᱟ ᱟᱨᱠᱤ᱾ ᱱᱚᱨᱢᱟᱞ ᱢᱤᱫᱴᱮᱱ ᱜᱟᱹᱰᱭᱟᱹ ᱞᱮᱠᱟ ᱜᱮ ᱠᱟᱱᱟ᱾ ᱛᱚ ᱠᱷᱩᱵ ᱮᱠᱴᱟ ᱫᱚ ᱵᱟᱹᱧ ᱠᱩᱥᱤᱭᱟᱫᱟᱹᱧ᱾ ᱚᱱᱟ ᱠᱷᱟᱹᱛᱤᱨ ᱛᱮ ᱡᱟᱦᱟᱸ ᱞᱮᱠᱟ ᱧᱮᱞ ᱵᱟᱲᱟ ᱠᱟᱛᱮ ᱚᱲᱟᱜ ᱞᱮ ᱨᱩᱣᱟᱹᱲ ᱞᱮᱱᱟᱞᱮ᱾ ᱟᱨ ᱚᱲᱟᱜ ᱨᱩᱣᱟᱹᱲ ᱨᱩᱣᱟᱹᱲ ᱛᱮ ᱵᱟᱡᱟᱣ ᱞᱮᱱᱟ 7ᱴᱟ ᱜᱮ᱾ ᱟᱨ ᱡᱚᱛᱚ ᱫᱟᱫᱟ ᱛᱟᱹᱠᱤᱱ, ᱵᱷᱟᱭ, ᱮᱨᱯᱚᱨ ᱫᱤᱫᱤ, ᱡᱚᱛᱚ ᱦᱚᱲ ᱫᱚ ᱚᱲᱟᱜ ᱨᱮ ᱫᱚᱦᱚ ᱦᱚᱴᱚ ᱠᱟᱛᱮ ᱤᱧ ᱟᱨ ᱠᱟᱠᱩ ᱫᱚ ᱚᱲᱟᱜ ᱞᱤᱧ ᱨᱩᱣᱟᱹᱲ ᱞᱮᱱᱟᱞᱤᱧ᱾ ᱛᱚ ᱚᱲᱟᱜ ᱨᱩᱣᱟᱹᱲ ᱨᱩᱣᱟᱹᱲ ᱛᱮᱜᱮ ᱚᱱᱮᱧ ᱞᱟᱹᱭ ᱠᱮᱫ 7ᱴᱟ ᱵᱟᱡᱟᱣ ᱟᱠᱟᱱ ᱛᱟᱦᱮᱸ ᱫᱚ᱾ ᱟᱨ ᱤᱧ ᱫᱚ ᱚᱲᱟᱜ ᱫᱚ ᱵᱟᱹᱧ ᱪᱟᱞᱟᱣ ᱟᱠᱟᱱ ᱛᱟᱦᱮᱸᱫ ᱤᱧ, ᱚᱲᱟᱜ ᱠᱷᱚᱱᱟᱜ ᱮᱠᱫᱚᱢ ᱰᱟᱭᱨᱮᱠᱴ ᱤᱧ ᱪᱟᱞᱟᱣ ᱞᱮᱱᱟ ᱤᱧ ᱢᱟ ᱛᱟᱠᱚ ᱴᱷᱮᱱ, ᱢᱟᱱᱮ ᱡᱟᱦᱟᱸᱭ ᱫᱚ ᱫᱚᱛᱛᱚᱠ ᱠᱚ ᱦᱟᱛᱟᱣ ᱞᱤᱫᱤᱧᱟ ᱟᱨᱠᱤ᱾ ᱢᱤᱫ ᱫᱤᱱ ᱦᱟᱸᱜ ᱩᱱᱠᱩ ᱥᱟᱞᱟᱜ ᱤᱧ ᱩᱯᱨᱩᱢ ᱠᱟᱯᱮᱭᱟ ᱚᱵᱚᱥᱥᱚ᱾ ᱛᱚ ᱚᱸᱰᱮ ᱫᱟᱠᱟ ᱡᱚᱢᱤᱧ ᱪᱟᱞᱟᱣ ᱞᱮᱱᱟ, ᱠᱟᱨᱚᱱ ᱟᱹᱰᱤ ᱟᱭᱢᱟ ᱫᱤᱱ ᱯᱚᱨᱮᱧ ᱦᱮᱡ ᱟᱠᱟᱱ ᱛᱟᱦᱮᱸᱫ ᱛᱚ, ᱟᱨ ᱫᱤᱫᱤ ᱛᱟᱹᱞᱤᱧ ᱵᱟᱱᱟ ᱦᱚᱲ ᱜᱮᱞᱤᱧ ᱦᱮᱡ ᱟᱠᱟᱱ ᱛᱟᱦᱮᱸᱫ, ᱛᱚ ᱚᱱᱟ ᱦᱚᱛᱮᱡ ᱛᱮ ᱚᱸᱰᱮ ᱜᱮ ᱫᱟᱠᱟ ᱡᱚᱢ ᱨᱮᱱᱟᱜ ᱠᱚ ᱵᱮᱵᱚᱥᱛᱷᱟ ᱟᱠᱟᱫ ᱛᱟᱦᱮᱸᱫ ᱠᱚ᱾ ᱟᱨ ᱤᱧ ᱫᱚ ᱡᱤᱞ ᱩᱛᱩ ᱠᱚ ᱠᱷᱩᱵ ᱮᱠᱴᱟ ᱵᱟᱹᱧ ᱠᱩᱥᱤᱭᱟᱜᱼᱟ ᱦᱚᱛᱮᱡ ᱛᱮ ᱢᱟ ᱜᱚᱭ ᱢᱤᱛᱟᱹᱧ ᱠᱟᱱ ᱛᱟᱦᱮᱸᱫ ᱫᱚ ᱡᱮ ᱟᱢ ᱛᱮᱜᱮ ᱵᱟᱪᱷᱟᱣ ᱡᱚᱝ ᱢᱮ, ᱚᱱᱟ ᱦᱚᱛᱮᱡ ᱛᱮ ᱤᱧ ᱛᱮᱜᱮ ᱵᱟᱪᱷᱟᱣ ᱤᱧ ᱮᱦᱚᱵ ᱟᱠᱟᱫ ᱛᱤᱧᱟᱹ᱾ ᱟᱨ ᱥᱟᱹᱨᱤ ᱠᱟᱛᱷᱟ ᱞᱟᱹᱭ ᱛᱮᱫᱚ ᱤᱧ ᱫᱚ ᱠᱷᱩᱵ ᱮᱠᱴᱟ ᱡᱤᱞ ᱡᱚᱢ ᱫᱚ ᱵᱟᱹᱧ ᱠᱩᱥᱤᱭᱟᱜ ᱟᱹᱧ, ᱢᱟᱱᱮ ᱡᱤᱞ ᱨᱟᱯᱟᱜ ᱠᱚ, ᱞᱟᱫ ᱠᱚᱧ ᱠᱩᱥᱤᱭᱟᱜᱼᱟ, ᱠᱤᱱᱛᱩ ᱱᱚᱝᱠᱟ ᱩᱛᱩ ᱠᱚᱫᱚ ᱠᱷᱩᱵ ᱮᱠᱴᱟ ᱵᱟᱹᱧ ᱠᱩᱥᱤᱭᱟᱜᱼᱟ᱾ ᱦᱮᱸ, ᱠᱤᱱᱛᱩ ᱚᱱᱠᱟ ᱞᱟᱞ ᱞᱟᱞ ᱡᱷᱳᱞ ᱫᱚ ᱫᱚᱢᱮᱧ ᱠᱩᱥᱤᱭᱟᱜᱼᱟ᱾ ᱱᱚᱣᱟ ᱞᱟᱞ ᱞᱟᱞ ᱡᱷᱳᱞ ᱡᱩᱫᱤᱧ ᱧᱟᱢᱟ, ᱚᱱᱟ ᱛᱮᱜᱮ ᱤᱧ ᱫᱚ ᱟᱹᱰᱤ ᱜᱟᱱ ᱫᱟᱠᱟᱧ ᱡᱚᱢ ᱫᱟᱲᱮᱭᱟᱜᱼᱟ ᱟᱨᱠᱤ᱾ ᱛᱚ ᱡᱟᱠ ᱜᱮ, ᱢᱟ ᱛᱟᱠᱚ ᱫᱚᱠᱚ ᱵᱷᱟᱹᱵᱤᱭᱟ ᱡᱮ ᱟᱡᱛᱮ ᱦᱟᱛᱟᱣ ᱞᱮᱠᱷᱟᱡ ᱦᱳᱭᱛᱳ ᱟᱭᱟᱜ ᱢᱚᱱ ᱠᱩᱥᱤ ᱦᱟᱛᱟᱣ ᱞᱮᱠᱷᱟᱡ ᱰᱷᱮᱨ ᱧᱚᱜ ᱜᱮ ᱡᱚᱢᱟ, ᱢᱮᱱᱠᱷᱟᱱ ᱚᱱᱟ ᱫᱚ ᱵᱟᱝ ᱦᱩᱭ ᱫᱟᱲᱮᱭᱟᱜᱼᱟ᱾ ᱥᱟᱹᱨᱤ ᱠᱟᱛᱷᱟ ᱞᱟᱹᱭ ᱛᱮᱫᱚ ᱤᱧ ᱫᱚ ᱯᱩᱱ ᱯᱤᱥ ᱞᱮᱠᱟ ᱡᱤᱞ ᱠᱩᱴᱤᱧ ᱦᱟᱛᱟᱣ ᱞᱮᱫᱟ, ᱟᱨ ᱢᱟᱜᱳ ᱯᱚᱨᱮᱛᱮ ᱟᱨᱚ ᱵᱚᱨᱚᱝ ᱮ ᱮᱢ ᱡᱩᱴᱤᱭᱟᱫᱤᱧ ᱛᱟᱦᱮᱸᱫ, ᱠᱤᱱᱛᱩ ᱵᱟᱹᱧ ᱡᱚᱢ ᱫᱟᱲᱮ ᱟᱠᱟᱫ ᱛᱟᱦᱮᱸᱫ ᱤᱧ ᱡᱚᱛᱚ ᱫᱚ᱾ ᱛᱚ ᱡᱷᱳᱞ ᱫᱚ ᱟᱹᱰᱤ, ᱢᱟᱱᱮ, ᱡᱷᱳᱞ ᱫᱚ ᱰᱷᱮᱨ ᱜᱤᱧ ᱦᱟᱛᱟᱣ ᱞᱮᱫᱟ, ᱠᱟᱨᱚᱱ ᱡᱷᱳᱞ ᱫᱚ ᱤᱧ ᱫᱚ ᱫᱚᱢᱮ ᱜᱤᱧ ᱠᱩᱥᱤᱭᱟᱜᱼᱟ᱾ ᱢᱟᱱᱮ, ᱡᱚᱛᱚ ᱡᱷᱳᱞ ᱜᱮ ᱫᱚᱢᱮᱧ ᱠᱩᱥᱤᱭᱟᱜᱼᱟ᱾ ᱢᱟᱱᱮ, ᱥᱤᱢ ᱡᱤᱞ ᱨᱟᱥᱮ ᱦᱳᱠ, ᱦᱟᱹᱠᱩ ᱨᱟᱥᱮ ᱦᱳᱠ, ᱛᱟᱨᱯᱚᱨᱮ ᱵᱤᱞᱤ ᱨᱟᱥᱮ ᱦᱳᱠ, ᱠᱤᱝᱵᱟ ᱚᱱᱟ ᱠᱳᱱᱳ ᱥᱚᱵᱽᱡᱤ ᱨᱮᱱᱟᱜ ᱡᱷᱳᱞ ᱦᱳᱠ, ᱢᱟᱱᱮ, ᱤᱧ ᱫᱚ ᱨᱟᱥᱮ ᱫᱚ ᱫᱚᱢᱮ ᱜᱤᱧ ᱠᱩᱥᱤᱭᱟᱜᱼᱟ᱾ ᱛᱚ, ᱚᱱᱟ ᱠᱷᱟᱹᱛᱤᱨ ᱜᱮ᱾ ᱫᱮᱱ ᱡᱚᱢ ᱠᱚ ᱦᱩᱭ ᱵᱟᱲᱟ ᱠᱟᱛᱮ ᱟᱫᱚ ᱚᱲᱟᱜ ᱞᱮ ᱨᱩᱣᱟᱹᱲ ᱮᱱᱟ᱾ ᱟᱨ ᱢᱤᱫᱴᱮᱱ ᱠᱟᱛᱷᱟ, ᱢᱟᱜᱳ ᱫᱚ ᱤᱧᱟᱹᱜ ᱡᱚᱛᱚ ᱠᱷᱚᱱᱟᱜ ᱯᱷᱮᱵᱟᱨᱤᱴ ᱡᱟᱦᱟᱸ ᱯᱟᱭᱮᱥ ᱟᱨᱠᱤ, ᱚᱱᱟᱭ ᱡᱩᱛ ᱟᱹᱫᱤᱧ ᱛᱟᱦᱮᱸᱫ᱾ ᱡᱟᱦᱟᱱᱟᱜ ᱠᱞᱤᱯᱥ ᱫᱚ ᱤᱧ ᱫᱚ ᱵᱟᱹᱧ ᱦᱟᱛᱟᱣ ᱟᱠᱟᱫ ᱛᱟᱦᱮᱸᱫ ᱤᱧ᱾ ᱛᱚ, ᱡᱟᱠ ᱜᱮ, ᱡᱚᱢ ᱵᱟᱲᱟ ᱠᱟᱛᱮ ᱟᱫᱚ ᱚᱲᱟᱜ ᱞᱮ ᱨᱩᱣᱟᱹᱲ ᱞᱮᱱᱟ᱾